ᱱᱚᱣᱟ ᱫᱚ ᱱᱟᱦᱟᱜ ᱛᱟᱵᱚ ᱥᱩᱠᱨᱤ ᱡᱤᱞ ᱯᱤᱴᱷᱟᱹ ᱠᱟᱱᱟ ᱱᱟᱦᱟᱜ, ᱢᱤᱫ ᱪᱟᱨᱯᱟᱭ ᱥᱩᱨ ᱟᱠᱟᱫᱤᱧᱟ᱾ ᱟᱨ ᱱᱟᱦᱟᱜ ᱱᱚᱣᱟ ᱫᱚ ᱱᱟᱦᱟᱜ ᱦᱩᱭᱩᱜ ᱠᱟᱱᱟ ᱥᱤᱢ ᱡᱤᱞ ᱞᱮᱴᱚ ᱠᱟᱱᱟ ᱱᱟᱦᱟᱜ, ᱫᱮᱥᱤ ᱥᱤᱢ ᱡᱤᱞ᱾ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚ ᱥᱩᱠᱨᱤ ᱡᱤᱞ ᱠᱚᱥᱟ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱛᱟᱵᱚ ᱦᱟᱺᱰᱤ ᱠᱟᱱᱟ, ᱦᱩᱰᱤᱧ ᱫᱷᱟᱨᱟ ᱵᱟᱹᱴᱤ ᱨᱮᱠᱚ ᱥᱩᱨ ᱟᱠᱟᱫᱤᱧᱟ, ᱯᱷᱩᱲᱩᱜ ᱨᱮ ᱫᱩᱞ ᱠᱟᱛᱮᱧ ᱧᱩᱭᱟ ᱱᱟᱦᱟᱜ᱾ ᱟᱨ ᱱᱚᱜᱼᱚ ᱱᱚᱝᱠᱟ ᱛᱮᱦᱮᱧᱟᱜ ᱯᱚᱨᱚᱵᱽ ᱫᱚ ᱱᱟᱦᱟᱜ ᱤᱧᱟᱹᱜ ᱫᱚ ᱱᱟᱦᱟᱜ ᱪᱟᱹᱞᱩᱜ ᱠᱟᱱᱟ ᱱᱟᱦᱟᱜ᱾ ᱟᱹᱰᱤ ᱫᱤᱱ ᱯᱚᱨᱮᱧ ᱦᱤᱡᱩᱜ ᱠᱟᱱᱟ ᱚᱲᱟᱜ ᱛᱚ, ᱚᱱᱟ ᱦᱤᱥᱟᱹᱵ ᱛᱮ ᱠᱟᱹᱴᱤᱡ ᱰᱷᱮᱨ ᱰᱷᱮᱨ ᱫᱷᱟᱨᱟ ᱠᱚ ᱮᱢ ᱟᱠᱟᱫᱤᱧᱟ ᱠᱚ ᱡᱚᱛᱚᱣᱟᱜ ᱜᱮ ᱱᱟᱦᱟᱜ᱾ ᱡᱚᱦᱟᱨ ᱜᱮ ᱥᱟᱱᱟᱢ ᱵᱚᱭᱦᱟ ᱢᱤᱥᱤ ᱠᱚ, ᱟᱨ ᱢᱤᱫᱴᱮᱱ ᱱᱟᱣᱟ ᱵᱞᱚᱜ ᱛᱮ ᱛᱟᱵᱚ᱾ ᱟᱨ ᱱᱟᱦᱟᱜ ᱛᱮᱦᱮᱧ ᱫᱚ ᱛᱟᱦᱚᱞᱮ ᱱᱟᱦᱟᱜ ᱨᱚᱡᱚ ᱯᱚᱨᱚᱵᱚᱜ ᱠᱟᱱᱟᱞᱮ᱾ ᱟᱨ ᱡᱟᱦᱟᱸ ᱞᱮᱠᱟ ᱠᱚ ᱵᱟᱰᱟᱭ ᱜᱮᱭᱟ ᱵᱚ ᱛᱟᱵᱚ, ᱪᱮᱫ ᱞᱮᱠᱟ ᱟᱵᱚ ᱱᱚᱣᱟ ᱨᱚᱡᱚ ᱯᱚᱨᱚᱵᱽ ᱢᱟ ᱱᱟᱦᱟᱜ ᱥᱟᱱᱛᱟᱲ ᱠᱚᱢᱟ ᱵᱟᱝ ᱠᱟᱱᱟ᱾ ᱟᱨ ᱱᱚᱛᱮ ᱢᱟ ᱱᱤᱛᱚᱜ ᱫᱷᱟᱹᱵᱤᱡ ᱛᱮ ᱫᱟᱜ ᱦᱚᱸ ᱟᱹᱣᱨᱤ ᱫᱟᱜᱟᱭ᱾ ᱟᱨ ᱥᱮᱫᱟᱭ ᱦᱤᱥᱟᱹᱵ ᱛᱮᱢᱟ ᱱᱟᱦᱟᱜ ᱱᱚᱣᱟ ᱢᱟ ᱮᱨ ᱥᱟᱨᱮᱡ ᱞᱟᱸᱜᱟ ᱨᱟᱲᱮᱡ ᱡᱚᱢ ᱢᱤᱫ ᱠᱟᱱᱟ ᱛᱟᱵᱚ᱾ ᱛᱚ ᱚᱱᱟ ᱦᱤᱥᱟᱹᱵ ᱛᱮ ᱯᱚᱨᱚᱵᱚᱜ ᱠᱟᱱᱟ ᱵᱚ᱾ ᱟᱨ ᱫᱮᱠᱷᱟ ᱡᱟᱣ ᱦᱟᱯᱮ᱾ ᱟᱢ ᱪᱮᱫ ᱮᱢ ᱢᱮᱱᱮᱫ, ᱪᱮᱫ ᱮᱢ ᱨᱟᱹᱥᱠᱟᱹᱜ ᱠᱟᱱᱟᱢ? ᱯᱟᱨᱟᱵᱽ ᱦᱩᱭᱩᱜ ᱠᱟᱱ ᱫᱚ ᱛᱮᱦᱮᱧ᱾ ᱦᱮᱸ? ᱯᱟᱨᱟᱵᱽ ᱦᱩᱭᱩᱜ ᱠᱟᱱ ᱫᱚ ᱛᱮᱦᱮᱧ᱾ ᱚ ᱦᱚᱸ᱾ ᱚᱱᱟ ᱠᱷᱟᱹᱛᱤᱨ ᱮᱢ ᱨᱟᱹᱥᱠᱟᱹᱜ ᱠᱟᱱᱟ? ᱦᱳᱭ᱾ ᱡᱤᱞ ᱮᱢ ᱡᱚᱢᱟ? ᱦᱳᱭ᱾ ᱪᱮᱫ ᱡᱤᱞ ᱮᱢ ᱡᱚᱢᱟ? ᱥᱩᱠᱨᱤ ᱡᱤᱞ᱾ ᱥᱩᱠᱨᱤ ᱡᱤᱞ, ᱥᱤᱢ ᱡᱤᱞ? ᱦᱳᱭ᱾ ᱦᱳᱭ, ᱫᱮᱞᱟ, ᱫᱮᱞᱟ ᱛᱚᱵᱮ ᱥᱩᱠᱨᱤ ᱡᱤᱞ, ᱥᱤᱢ ᱡᱤᱞ ᱞᱟᱝ ᱠᱤᱨᱤᱧ ᱟᱹᱜᱩ ᱞᱮᱜᱮ, ᱫᱮᱞᱟ᱾ ᱱᱩᱭ ᱥᱟᱱᱛᱤ ᱵᱤᱴᱤ ᱛᱟᱞᱮ ᱯᱩᱨᱟᱹ ᱨᱟᱹᱥᱠᱟᱹᱜ ᱠᱟᱱᱟ ᱛᱮᱦᱮᱧ ᱫᱚ ᱯᱟᱨᱟᱵᱽ ᱤᱫᱤ ᱛᱮ᱾ ᱟᱨ ᱱᱚᱜᱼᱚᱭ ᱛᱟᱵᱚ ᱵᱮᱜᱽ ᱠᱚᱧ ᱥᱟᱵ ᱠᱮᱜᱼᱟ, ᱦᱟᱯᱮ ᱚᱱᱛᱮᱧ ᱪᱟᱞᱟᱣ ᱧᱚᱜ ᱞᱮᱱᱜᱮ ᱡᱤᱞ ᱠᱤᱨᱤᱧ᱾ ᱥᱩᱠᱨᱤ ᱡᱤᱞ ᱠᱚ, ᱢᱮᱨᱚᱢ ᱡᱤᱞ ᱠᱚ, ᱪᱮᱫ ᱡᱤᱞ ᱠᱚ ᱧᱟᱢᱚᱜ ᱠᱟᱱᱟ ᱱᱟᱦᱟᱜ, ᱠᱤᱨᱤᱧ ᱟᱹᱜᱩᱧ ᱛᱟᱵᱚ᱾ ᱟᱨ ᱱᱤᱛᱚᱜ ᱢᱟ ᱠᱟᱹᱴᱤᱡ ᱞᱮᱴ ᱧᱚᱜ ᱮᱱᱟ, ᱛᱚ ᱪᱟᱞᱟᱜ ᱠᱟᱹᱧ ᱦᱟᱯᱮ, ᱧᱟᱢᱮᱫ ᱠᱷᱟᱱ ᱵᱟᱝᱟ᱾ ᱛᱚ ᱫᱮᱞᱟ ᱥᱮᱱ ᱞᱮᱱ ᱜᱮᱵᱚ᱾ ᱧᱮᱞ ᱫᱟᱲᱮᱭᱟᱠᱚ ᱠᱟᱱᱟ ᱯᱮ ᱵᱚᱭᱦᱟ ᱠᱚ, ᱯᱩᱨᱟᱹ ᱡᱤᱞ ᱠᱚᱞᱮ ᱥᱚᱴᱮᱡ ᱜᱚᱫ ᱱᱟᱞᱮ᱾ ᱦᱟᱯᱮ ᱚᱱᱛᱮ ᱨᱮ ᱟᱨ ᱢᱤᱫᱴᱤᱡ ᱠᱚ ᱪᱷᱩᱴᱟᱹᱣ ᱠᱟᱱᱟ ᱠᱚ, ᱟᱨ ᱩᱱᱟᱹᱜ ᱥᱟᱸᱜᱮ ᱦᱚᱲ ᱠᱚ ᱦᱮᱡ ᱮᱱᱟ ᱛᱚ, ᱟᱨ ᱡᱤᱞ ᱨᱮᱴ ᱦᱚᱸ ᱵᱟᱲᱦᱟᱣ ᱜᱚᱫ ᱮᱱᱟ᱾ ᱦᱳᱭ, ᱞᱟᱭᱤᱱ ᱚᱸᱰᱮ ᱞᱤᱥᱴᱤ ᱵᱚ ᱞᱟᱜᱟᱣ ᱟᱠᱟᱫ ᱵᱚ, ᱦᱟᱯᱮ ᱧᱟᱢᱮᱫ ᱪᱮ ᱱᱟᱜ ᱵᱚ ᱵᱟᱝᱟ᱾ ᱟᱫᱚ ᱱᱚᱛᱮ ᱨᱮ ᱟᱹᱰᱤ ᱢᱟᱨᱮ ᱜᱟᱛᱮᱧ ᱧᱟᱢ ᱠᱮᱫᱮᱭᱟ, ᱦᱟᱯᱮ ᱩᱱᱤ ᱥᱟᱞᱟᱜ ᱜᱤᱧ ᱫᱮᱠᱷᱟᱣ ᱧᱚᱜ ᱟᱯᱮᱭᱟ᱾ ᱪᱮᱫ ᱯᱟᱪᱨᱟ ᱠᱚ ᱯᱟᱨᱟᱵᱚᱜ ᱠᱟᱱᱟᱧ ᱠᱩᱞᱤ ᱧᱚᱜᱮᱭᱟ ᱟᱯᱮ᱾ ᱟᱨ ᱱᱩᱭ ᱛᱟᱵᱮ ᱧᱮᱞ ᱫᱟᱲᱮᱭᱟᱭ ᱠᱟᱱᱟ ᱯᱮ ᱛᱟᱞᱮ, ᱱᱩᱭ ᱫᱚ ᱟᱞᱮ ᱟᱹᱰᱤ ᱜᱤᱫᱽᱨᱟᱹ ᱠᱷᱚᱱ ᱟᱞᱮ ᱯᱟᱨᱴᱤ ᱠᱟᱱᱟᱞᱮ ᱛᱟᱞᱮ, ᱟᱨ ᱛᱚ ᱚᱱᱠᱟ ᱜᱮ ᱡᱮ ᱡᱟᱨ ᱦᱟᱱᱛᱮ ᱱᱟᱛᱮ ᱞᱮ ᱛᱟᱦᱮᱱ ᱠᱟᱱ ᱛᱟᱦᱮᱱᱟ᱾ ᱦᱳᱭ᱾ ᱫᱚᱦᱲᱟ ᱧᱟᱯᱟᱢ ᱦᱩᱭ ᱠᱟᱱᱟ ᱯᱟᱨᱟᱵᱽ ᱨᱮ᱾ ᱛᱚ ᱢᱟ ᱢᱤᱫ ᱵᱟᱨ ᱯᱚᱫ ᱠᱟᱹᱴᱤᱡ ᱞᱟᱹᱭ ᱧᱚᱜ ᱵᱤᱱ᱾ ᱡᱚᱛᱚᱣᱟᱜ ᱴᱷᱤᱠ ᱜᱮᱭᱟ, ᱟᱨ ᱱᱚᱜᱼᱚ ᱱᱚᱝᱠᱟ ᱧᱟᱯᱟᱢ ᱦᱚᱸ ᱵᱟᱭ ᱦᱩᱭᱩᱜ ᱠᱟᱱᱟ, ᱟᱨ ᱯᱚᱨᱚᱵᱽ ᱨᱮ ᱧᱟᱯᱟᱢ ᱦᱩᱭᱩᱜ ᱠᱟᱱᱟ, ᱚᱱᱠᱟ ᱟᱹᱰᱤ ᱨᱟᱹᱥᱠᱟᱹ ᱵᱩᱡᱷᱟᱹᱜ ᱠᱟᱱᱟ᱾ ᱦᱳᱭ᱾ ᱩᱱᱟᱹᱜ ᱫᱤᱱ ᱯᱚᱨᱮ ᱧᱟᱯᱟᱢ ᱦᱩᱭ ᱟᱠᱟᱱᱟ᱾ ᱦᱳᱭ, ᱪᱚᱞᱚ, ᱴᱷᱤᱠ ᱜᱮᱭᱟ᱾ ᱟᱨ ᱡᱟᱦᱟᱸᱭ ᱜᱮ ᱢᱮᱱᱟᱜ ᱯᱮ ᱠᱷᱟᱱ ᱛᱟᱵᱚ ᱦᱤᱡᱩᱜ ᱢᱟ, ᱯᱟᱨᱟᱵᱚᱜ ᱠᱟᱱᱟ ᱵᱚ᱾ ᱦᱳᱭ, ᱱᱚᱛᱮ ᱠᱷᱚᱱ ᱜᱮ ᱱᱮᱣᱛᱟ ᱛᱟᱦᱮᱱᱟ ᱪᱮ? ᱱᱮᱣᱛᱟ ᱛᱟᱦᱮᱱᱟ ᱱᱤᱝᱠᱟᱹ ᱛᱮᱜᱮ᱾ ᱦᱳᱭ᱾ ᱴᱷᱤᱠ ᱜᱮᱭᱟ᱾ ᱴᱷᱤᱠ ᱜᱮᱭᱟ, ᱱᱟᱜ ᱚᱱᱠᱟ ᱜᱮ ᱱᱟᱜ ᱡᱟᱦᱟᱸ ᱥᱮᱫ ᱠᱚᱨᱮ ᱯᱮ ᱧᱟᱢᱮ ᱠᱷᱟᱱ ᱠᱚᱲᱟ, ᱱᱩᱭ ᱫᱚ ᱜᱚᱴᱟ ᱜᱮ ᱫᱟᱬᱟᱱᱟᱭ ᱛᱟᱞᱮ, ᱵᱚᱞ ᱮᱱᱮᱡ ᱯᱞᱮᱭᱟᱨ ᱠᱟᱱᱟᱭ, ᱯᱩᱨᱟᱹ ᱢᱟᱥᱴᱟᱨ ᱠᱟᱱᱟᱭ ᱛᱟᱞᱮ᱾ ᱪᱤᱱᱦᱟᱹᱣ ᱧᱚᱜ ᱠᱟᱭ ᱯᱮ ᱱᱩᱭ᱾ ᱟᱨ ᱚᱱᱠᱟ ᱜᱮ ᱡᱟᱦᱟᱸ ᱠᱚᱨᱮ ᱯᱮ ᱧᱟᱢᱮ ᱠᱷᱟᱱ ᱠᱟᱹᱴᱤᱡ ᱨᱚᱲ ᱥᱟᱰᱮ ᱧᱚᱜ ᱟᱭ ᱯᱮ, ᱦᱮᱸ ᱪᱮ? ᱵᱟᱠᱷᱟᱱ ᱟᱹᱰᱤ ᱫᱩᱠ ᱵᱩᱡᱷᱟᱹᱜᱼᱟ, ᱦᱮᱸ ᱪᱮ? ᱦᱳᱭ᱾ ᱦᱳᱭ, ᱛᱚᱵᱮ ᱴᱷᱤᱠ ᱜᱮᱭᱟ ᱱᱟᱜ ᱛᱟᱵᱚ ᱢᱟ᱾ ᱴᱷᱤᱠ ᱜᱮᱭᱟ᱾ ᱵᱮᱭ, ᱪᱤᱠᱟᱹᱜ ᱠᱟᱱᱟ ᱯᱮ? ᱵᱟᱯᱮ ᱠᱩᱲᱟᱹᱜ ᱠᱟᱱᱟ ᱡᱤᱞ? 1 ᱠᱤᱞᱳ ᱥᱟᱢᱵᱟᱣ ᱠᱟᱛᱮ ᱚᱸᱰᱮ 50 ᱟᱹᱠᱤᱱ ᱢᱮ᱾ ᱦᱳᱭ ᱥᱮᱨ, ᱟᱞᱚᱯᱮ ᱚᱱᱠᱟ, ᱟᱞᱮ ᱵᱮᱥ ᱴᱷᱤᱠ ᱮᱢᱟᱞᱮᱯᱮ ᱟᱨ ᱵᱤᱫᱟᱹᱭ ᱠᱟᱞᱮᱯᱮ ᱫᱮ᱾ ᱟᱯᱮ ᱵᱚᱭᱦᱟ ᱠᱚ ᱟᱹᱰᱤ ᱵᱟᱹᱲᱤᱭᱟᱹ ᱛᱮ ᱡᱟ ᱦᱳ ᱡᱤᱞᱤᱧ ᱧᱟᱢ ᱠᱮᱜᱼᱟ 2 ᱠᱤᱞᱳ᱾ ᱱᱚᱜᱼᱚᱭ ᱛᱟᱨᱟ, ᱟᱨ ᱱᱤᱛᱚᱜ ᱛᱟᱵᱚᱱᱟ ᱤᱧ ᱜᱮᱫ ᱧᱚᱜ ᱞᱮᱜᱮ᱾ ᱚᱸᱰᱮ ᱦᱚᱸ ᱵᱟᱠᱚ ᱪᱤᱠᱟᱹ ᱡᱮ ᱵᱟᱠᱚ ᱯᱚᱴᱟᱣ ᱜᱚᱫᱚᱜ ᱠᱟᱱ ᱛᱟᱦᱮᱸᱫ, ᱠᱷᱟᱹᱲ ᱠᱚᱯᱚ ᱜᱚᱫ ᱮᱱᱟ ᱠᱚ, ᱟᱨ ᱚᱱᱟᱛᱮ ᱠᱟᱹᱴᱤᱡ ᱞᱮᱴ ᱧᱚᱜ ᱮᱱᱟ, ᱵᱟᱠᱷᱟᱱ ᱫᱚ ᱦᱩᱱᱟᱹᱝ ᱟᱸᱜᱟᱛ ᱨᱮᱜᱮ ᱦᱩᱭ ᱠᱚᱜᱼᱟ᱾ ᱛᱚ ᱫᱮᱞᱟ, ᱱᱤᱛᱚᱜ ᱫᱚ ᱜᱮᱫ ᱵᱟᱲᱟ ᱧᱚᱜᱟᱵᱚ᱾ ᱦᱚᱸ ᱵᱚᱭᱦᱟ ᱠᱚ, ᱱᱚᱜᱼᱚᱭ ᱛᱟᱵᱚ ᱥᱩᱠᱨᱤ ᱡᱤᱞ ᱠᱚ ᱢᱟ ᱱᱟᱜ ᱤᱧ ᱜᱮᱫ ᱦᱩᱭ ᱤᱫᱤ ᱜᱚᱫ ᱮᱱᱟ ᱱᱟᱦᱟᱜ᱾ ᱟᱨ ᱤᱱᱟᱹ ᱯᱚᱨᱮ ᱱᱟᱜ ᱥᱤᱢ ᱠᱟᱹᱴᱤᱡ ᱤᱧ ᱛᱷᱟᱯᱟ ᱧᱚᱜᱮᱭᱟ᱾ ᱟᱨ ᱱᱩᱭ ᱥᱤᱢ ᱫᱚ ᱱᱟᱜ ᱦᱚᱞᱟ ᱟᱭᱳ ᱛᱟᱦᱮᱸᱫ ᱥᱤᱢ ᱱᱚᱣᱟ ᱤᱭᱟᱹ ᱠᱷᱟᱧᱪᱟ ᱛᱮ ᱦᱟᱹᱨᱩᱵ ᱞᱮᱫᱮ ᱛᱟᱦᱮᱸᱫ᱾ ᱪᱤᱠᱟᱹᱛᱮ ᱯᱟᱨᱟᱵᱚᱜ ᱠᱟᱱᱟ ᱵᱚ, ᱢᱟᱱᱮ ᱱᱟᱜ ᱟᱵᱚ ᱦᱟᱯᱲᱟᱢ ᱠᱚᱠᱚ ᱟᱥᱚᱜ ᱜᱮᱭᱟ ᱠᱚ, ᱚᱱᱟ ᱦᱤᱥᱟᱹᱵ ᱛᱮ ᱱᱟᱜ ᱵᱷᱤᱛᱟᱹᱨ ᱫᱷᱚᱨᱮ ᱱᱩᱭ ᱠᱟᱹᱴᱤᱡ ᱤᱧ ᱛᱷᱟᱯᱟ ᱧᱚᱜᱮᱭᱟ ᱛᱟᱵᱚ᱾ ᱦᱚᱸ ᱛᱟᱵᱚ ᱥᱤᱢ ᱢᱟ ᱱᱤᱛᱚᱜ ᱤᱧ ᱛᱷᱟᱯᱟ ᱦᱩᱭ ᱠᱮᱫᱟ ᱛᱟᱵᱚ ᱱᱟᱦᱟᱜ, ᱟᱨ ᱱᱟᱦᱟᱜ ᱱᱤᱛᱚᱜ ᱫᱚ ᱞᱚᱞᱚ ᱫᱟᱜ ᱨᱮ ᱠᱟᱹᱴᱤᱡ ᱤᱧ ᱡᱚᱵᱮ ᱧᱚᱜᱮ ᱠᱟᱱᱟ, ᱟᱨ ᱡᱚᱵᱮ ᱵᱟᱲᱟ ᱠᱟᱛᱮ ᱱᱩᱭ ᱱᱟᱦᱟᱜ ᱤᱧ ᱯᱩᱴᱩᱨᱮᱭᱟ ᱛᱟᱵᱚ᱾ ᱪᱤᱠᱟᱹᱛᱮ ᱡᱚᱵᱮ ᱞᱮᱠᱷᱟᱱ ᱫᱚ ᱞᱟᱜᱮ ᱫᱷᱟᱨᱟ ᱯᱩᱴᱨᱩ ᱦᱩᱭᱩᱜᱼᱟ᱾ ᱟᱨ ᱤᱱᱟᱹ ᱯᱚᱨᱮ ᱱᱟᱜ ᱠᱟᱹᱴᱤᱡ ᱜᱮᱥ ᱨᱤᱧ ᱤᱭᱟᱹ ᱧᱚᱜᱮᱭᱟ, ᱨᱚ ᱧᱚᱜᱮᱭᱟᱹᱧ, ᱮᱱᱠᱷᱟᱱ ᱫᱚ ᱚᱱᱟ ᱡᱤᱞ ᱠᱚ ᱠᱟᱹᱴᱤᱡ ᱴᱟᱭᱤᱴ ᱧᱚᱜᱚᱜᱼᱟ, ᱮᱱᱠᱷᱟᱱ ᱫᱚ ᱪᱮᱦᱨᱟ ᱠᱟᱹᱴᱤᱡ ᱜᱮᱫᱚᱜᱼᱟ᱾ ᱛᱚ ᱫᱮᱞᱟ ᱱᱤᱛᱚᱜ ᱫᱚ ᱠᱟᱹᱴᱤᱡ ᱤᱧ ᱜᱮᱫ ᱧᱚᱜᱮᱭᱟ ᱛᱟᱵᱚ᱾ ᱱᱚᱜᱼᱚᱭ ᱛᱟᱵᱚ ᱡᱤᱞ ᱠᱚᱢᱟ ᱱᱟᱦᱟᱜ ᱤᱧ ᱜᱮᱫ ᱦᱩᱭ ᱤᱫᱤ ᱜᱚᱫ ᱠᱮᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱛᱟᱵᱚ ᱱᱚᱰᱮ ᱠᱩᱧ ᱨᱤᱧ ᱩᱢ ᱧᱚᱜᱚᱜᱼᱟ ᱱᱟᱦᱟᱜ᱾ ᱟᱨ ᱩᱢ ᱵᱟᱲᱟ ᱠᱟᱛᱮᱧ ᱦᱮᱡ ᱮᱱᱟ ᱱᱟᱦᱟᱜ᱾ ᱟᱨ ᱱᱤᱛᱚᱜ ᱫᱚ ᱱᱟᱦᱟᱜ ᱦᱟᱺᱰᱤ ᱠᱚᱨᱮ ᱱᱟᱦᱟᱜ ᱫᱟᱜ ᱠᱚᱠᱚ ᱫᱩᱞ ᱟᱠᱟᱫ ᱠᱚ᱾ ᱟᱨ ᱱᱤᱛᱚᱜ ᱫᱚ ᱱᱟᱦᱟᱜ ᱵᱚᱭᱦᱟ ᱠᱚ ᱛᱟᱵᱚ ᱱᱟᱦᱟᱜ ᱯᱷᱩᱲᱩᱜ ᱠᱚ ᱠᱟᱹᱴᱤᱡ ᱯᱟᱹᱴᱤ ᱧᱚᱜᱟ ᱱᱟᱦᱟᱜ ᱛᱟᱵᱚ ᱦᱟᱺᱰᱤ ᱵᱚᱸᱜᱟ ᱵᱟᱠᱷᱨᱟ᱾ ᱛᱚ ᱥᱟᱠᱟᱢ ᱟᱨ ᱛᱟᱨᱮᱡ ᱠᱚ ᱧᱟᱢ ᱟᱹᱜᱩ ᱠᱮᱜᱼᱟ ᱱᱟᱦᱟᱜ᱾ ᱟᱨ ᱱᱤᱛᱚᱜ ᱫᱚ ᱱᱟᱦᱟᱜ ᱱᱚᱰᱮ ᱠᱟᱹᱴᱤᱡ ᱥᱟᱠᱟᱢ ᱠᱟᱹᱴᱤᱡ ᱤᱧ ᱵᱟᱪᱷᱟᱣ ᱧᱚᱜᱮᱜᱼᱟ᱾ ᱪᱤᱠᱟᱹᱛᱮ ᱦᱟᱺᱰᱤ ᱵᱚᱸᱜᱟ ᱞᱟᱹᱜᱤᱫ ᱫᱚ ᱠᱟᱹᱴᱤᱡ ᱵᱮᱥ ᱵᱮᱥ ᱥᱟᱠᱟᱢ ᱫᱚᱨᱠᱟᱨ, ᱡᱟᱦᱟᱸ ᱠᱚᱨᱮ ᱠᱤ ᱚᱲᱮᱡ ᱟᱞᱚ ᱛᱟᱦᱮᱱ ᱢᱟ, ᱯᱩᱥᱨᱤ ᱠᱚᱦᱚᱸ ᱟᱞᱚ ᱛᱟᱦᱮᱱ ᱢᱟ, ᱠᱟᱹᱴᱤᱡ ᱥᱚᱢᱟᱱ ᱥᱚᱢᱟᱱ ᱛᱟᱦᱮᱱ ᱢᱟ, ᱚᱱᱠᱟᱱ ᱥᱟᱠᱟᱢ ᱵᱟᱪᱷᱟᱣ ᱧᱚᱜ ᱠᱟᱛᱮ ᱱᱟᱦᱟᱜ ᱯᱷᱩᱲᱩᱜ ᱤᱧ ᱯᱟᱹᱴᱤᱭᱮᱫᱼᱟ ᱛᱟᱵᱚ᱾ ᱟᱨ ᱯᱷᱩᱲᱩᱜ ᱦᱚᱸ ᱯᱟᱹᱴᱤ ᱦᱩᱭ ᱜᱚᱫ ᱮᱱᱟ ᱱᱚᱜᱼᱚᱭ᱾ ᱟᱨ ᱮᱱᱠᱷᱟᱱ ᱜᱮ ᱱᱟᱦᱟᱜ ᱦᱟᱺᱰᱤ ᱵᱚ ᱵᱚᱸᱜᱟ ᱜᱚᱫᱟ ᱱᱟᱦᱟᱜ ᱟᱵᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ ᱛᱟᱵᱚ, ᱯᱷᱩᱲᱩᱜ ᱠᱚᱫᱚᱧ ᱯᱟᱹᱴᱤ ᱦᱩᱭ ᱤᱫᱤ ᱜᱚᱫ ᱠᱮᱜᱼᱟ ᱱᱟᱦᱟᱜ᱾ ᱟᱨ ᱱᱚᱣᱟ ᱠᱚ ᱱᱟᱦᱟᱜ ᱥᱟᱠᱟᱢ ᱠᱚ ᱛᱟᱨᱮᱡ ᱠᱚ ᱚᱱᱟ ᱠᱚ ᱟᱹᱰᱤᱧ ᱵᱟᱭ ᱧᱚᱜ ᱠᱟᱜ ᱠᱟᱱᱟ ᱱᱟᱦᱟᱜ᱾ ᱟᱨ ᱱᱤᱛᱚᱜ ᱫᱚ ᱱᱟᱦᱟᱜ ᱦᱟᱺᱰᱤ ᱵᱚᱸᱜᱟ ᱞᱟᱹᱜᱤᱫ ᱱᱚᱰᱮ ᱠᱩᱧ ᱠᱷᱚᱱ ᱫᱟᱜ ᱱᱟᱦᱟᱜ ᱨᱟᱠᱟᱵ ᱦᱩᱭᱩᱜ ᱠᱟᱱᱟ᱾ ᱟᱨ ᱚᱱᱠᱟ ᱢᱟ ᱦᱟᱺᱰᱤ ᱵᱚᱸᱜᱟ ᱞᱟᱹᱜᱤᱫ ᱢᱟ ᱴᱷᱤᱞᱤ ᱠᱚᱛᱮ ᱟᱨ ᱵᱟᱝ ᱜᱷᱟᱜᱽᱨᱟ ᱠᱚᱛᱮ ᱫᱟᱜ ᱠᱚ ᱟᱹᱜᱩᱭᱟᱠᱚ, ᱢᱮᱱᱠᱷᱟᱱ ᱟᱞᱮ ᱫᱚ ᱱᱚᱣᱟ ᱵᱟᱲᱜᱮ ᱨᱮᱜᱮ ᱛᱟᱞᱮ ᱠᱩᱧ ᱢᱮᱱᱟᱜᱼᱟ ᱢᱮᱱᱛᱮ ᱱᱚᱣᱟ ᱦᱩᱰᱤᱧ ᱫᱷᱟᱨᱟ ᱠᱟᱸᱥᱟ ᱞᱚᱴᱟ ᱛᱮᱜᱮ ᱱᱟᱦᱟᱜ ᱫᱟᱜ ᱤᱧ ᱤᱫᱤ ᱞᱟᱹᱜᱤᱫ ᱵᱚᱸᱜᱟ ᱵᱟᱠᱷᱨᱟ᱾ ᱛᱚ ᱱᱤᱛᱚᱜ ᱫᱚ ᱫᱟᱜ ᱤᱧ ᱨᱟᱠᱟᱵ ᱤᱫᱤ ᱦᱩᱭ ᱜᱚᱫ ᱠᱟᱜᱼᱟ ᱱᱟᱦᱟᱜ᱾ ᱟᱨ ᱱᱚᱜᱼᱚᱭ ᱱᱟᱦᱟᱜ ᱱᱚᱣᱟ ᱯᱮᱨᱮᱡ ᱞᱚᱴᱟ ᱫᱟᱜ ᱛᱮᱜᱮ ᱱᱟᱦᱟᱜ ᱛᱟᱵᱚ ᱫᱟᱜ ᱤᱧ ᱤᱫᱤᱭᱮᱫᱼᱟ ᱱᱟᱦᱟᱜ᱾ ᱟᱨ ᱱᱟᱦᱟᱜ ᱱᱚᱣᱟ ᱛᱮᱜᱮ ᱱᱟᱦᱟᱜ ᱵᱷᱤᱛᱟᱹᱨ ᱨᱮ ᱛᱟᱵᱚ ᱦᱟᱯᱲᱟᱢ ᱠᱚ ᱱᱟᱦᱟᱜ ᱱᱚᱣᱟ ᱨᱚᱡᱚ ᱯᱚᱨᱚᱵᱽ ᱧᱩᱛᱩᱢ ᱛᱮ ᱱᱟᱦᱟᱜ ᱦᱟᱺᱰᱤ ᱱᱟᱦᱟᱜ ᱤᱧ ᱵᱚᱸᱜᱟ ᱟᱠᱚᱣᱟ ᱱᱟᱦᱟᱜ᱾ ᱦᱚᱸ ᱛᱟᱵᱚ ᱵᱚᱭᱦᱟ ᱠᱚ, ᱤᱧ ᱫᱚ ᱱᱟᱦᱟᱜ ᱛᱟᱵᱚ ᱱᱤᱛᱚᱜ ᱫᱚ ᱱᱟᱦᱟᱜ ᱦᱟᱺᱰᱤ ᱠᱚᱫᱚ ᱱᱟᱦᱟᱜ ᱤᱧ ᱵᱚᱸᱜᱟ ᱦᱩᱭ ᱜᱚᱫ ᱟᱠᱟᱱ ᱱᱟᱦᱟᱜ᱾ ᱟᱨ ᱟᱭᱳ ᱦᱚᱸ ᱱᱟᱦᱟᱜ ᱮ ᱯᱤᱴᱷᱟᱹ ᱞᱮᱴᱚ ᱠᱚ ᱤᱥᱤᱱ ᱜᱚᱫ ᱠᱮᱜᱼᱟ᱾ ᱟᱫᱚ ᱱᱤᱛᱚᱜ ᱱᱟᱦᱟᱜ ᱫᱩᱲᱩᱵ ᱦᱚᱪᱚ ᱟᱠᱟᱫᱤᱧᱟᱭ ᱟᱨ ᱱᱟᱦᱟᱜ ᱮ ᱥᱩᱨ ᱟᱠᱟᱫᱤᱧᱟ ᱟᱹᱰᱤ ᱰᱷᱮᱨ ᱦᱟᱺᱰᱤ ᱠᱚᱦᱚᱸ, ᱯᱤᱴᱷᱟᱹ ᱞᱮᱴᱚ ᱠᱚᱦᱚᱸ᱾ ᱛᱚᱧ ᱫᱮᱠᱷᱟᱣ ᱟᱯᱮ ᱠᱟᱱᱟ ᱛᱟᱵᱚ ᱪᱮᱫ ᱠᱚᱠᱚ ᱮᱢ ᱟᱠᱟᱫᱤᱧᱟ, ᱪᱮᱫ ᱠᱚᱫᱚ ᱱᱟᱦᱟᱜ ᱵᱟᱝᱟ᱾ ᱛᱚ ᱫᱮᱞᱟ ᱱᱚᱜᱼᱚᱭ ᱫᱮᱠᱷᱟᱣ ᱟᱯᱮ ᱠᱟᱱᱟ᱾ ᱱᱚᱜᱼᱚᱭ ᱛᱟᱵᱚᱧ ᱫᱮᱠᱷᱟᱣ ᱟᱯᱮ ᱠᱟᱱᱟ ᱛᱟᱵᱚ ᱱᱟᱦᱟᱜ, ᱱᱚᱣᱟ ᱱᱟᱦᱟᱜ ᱠᱚ ᱟᱭᱳᱭ ᱥᱩᱨ ᱟᱠᱟᱫᱤᱧᱟ᱾ ᱱᱚᱣᱟ ᱫᱚ ᱱᱟᱦᱟᱜ ᱛᱟᱵᱚ ᱥᱩᱠᱨᱤ ᱡᱤᱞ ᱯᱤᱴᱷᱟᱹ ᱠᱟᱱᱟ ᱱᱟᱦᱟᱜ, ᱢᱤᱫ ᱪᱟᱨᱯᱟᱭ ᱥᱩᱨ ᱟᱠᱟᱫᱤᱧᱟ᱾ ᱟᱨ ᱱᱟᱦᱟᱜ ᱱᱚᱣᱟ ᱫᱚ ᱱᱟᱦᱟᱜ ᱦᱩᱭᱩᱜ ᱠᱟᱱᱟ ᱥᱤᱢ ᱡᱤᱞ ᱞᱮᱴᱚ ᱠᱟᱱᱟ ᱱᱟᱦᱟᱜ, ᱫᱮᱥᱤ ᱥᱤᱢ ᱡᱤᱞ᱾ ᱱᱚᱣᱟ ᱫᱚ ᱱᱟᱦᱟᱜ ᱦᱩᱭᱩᱜ ᱠᱟᱱᱟ ᱛᱟᱵᱚ ᱥᱩᱠᱨᱤ ᱡᱤᱞ ᱠᱚᱥᱟ ᱠᱟᱱᱟ ᱱᱟᱦᱟᱜ᱾ ᱟᱨ ᱱᱚᱣᱟ ᱫᱚ ᱱᱟᱦᱟᱜ ᱛᱟᱵᱚ ᱦᱟᱺᱰᱤ ᱠᱟᱱᱟ, ᱦᱩᱰᱤᱧ ᱫᱷᱟᱨᱟ ᱵᱟᱹᱴᱤ ᱨᱮᱠᱚ ᱥᱩᱨ ᱟᱠᱟᱫᱤᱧᱟ, ᱯᱷᱩᱲᱩᱜ ᱨᱮ ᱫᱩᱞ ᱠᱟᱛᱮᱧ ᱧᱩᱭᱟ ᱱᱟᱦᱟᱜ᱾ ᱟᱨ ᱱᱚᱜᱼᱚ ᱱᱚᱝᱠᱟ ᱛᱮᱦᱮᱧᱟᱜ ᱯᱚᱨᱚᱵᱽ ᱫᱚ ᱱᱟᱦᱟᱜ ᱤᱧᱟᱹᱜ ᱫᱚ ᱱᱟᱦᱟᱜ ᱪᱟᱹᱞᱩᱜ ᱠᱟᱱᱟ ᱱᱟᱦᱟᱜ᱾ ᱟᱹᱰᱤ ᱫᱤᱱ ᱯᱚᱨᱮᱧ ᱦᱤᱡᱩᱜ ᱠᱟᱱᱟ ᱚᱲᱟᱜ ᱛᱚ, ᱚᱱᱟ ᱦᱤᱥᱟᱹᱵ ᱛᱮ ᱠᱟᱹᱴᱤᱡ ᱰᱷᱮᱨ ᱰᱷᱮᱨ ᱫᱷᱟᱨᱟ ᱠᱚ ᱮᱢ ᱟᱠᱟᱫᱤᱧᱟ ᱠᱚ ᱡᱚᱛᱚᱣᱟᱜ ᱜᱮ ᱱᱟᱦᱟᱜ᱾ ᱛᱚ ᱵᱚᱭᱦᱟ ᱠᱚ, ᱢᱟ ᱛᱟᱵᱚ ᱚᱠᱚᱭ ᱠᱚ ᱦᱟᱺᱰᱤ ᱠᱚᱯᱮ ᱵᱚᱸᱜᱟ ᱦᱩᱭ ᱠᱮᱜᱼᱟ ᱪᱮ ᱵᱟᱝᱟ ᱛᱟᱵᱚ, ᱞᱟᱛᱟᱨ ᱨᱮ ᱠᱚᱢᱮᱱᱴ ᱠᱟᱛᱮ ᱵᱟᱲᱟᱭ ᱦᱚᱪᱚᱧ ᱢᱟ ᱛᱟᱵᱚ᱾ ᱟᱨᱦᱚᱸ ᱚᱠᱚᱭ ᱠᱚ ᱪᱮᱫ ᱡᱤᱞ ᱠᱚᱯᱮ ᱟᱹᱜᱩ ᱟᱠᱟᱫᱼᱟ, ᱪᱮᱫ ᱡᱤᱞ ᱠᱚᱛᱮ ᱯᱮ ᱯᱟᱨᱟᱵᱚᱜ ᱠᱟᱱᱟ, ᱪᱮᱫ ᱡᱤᱞ ᱯᱤᱴᱷᱟᱹ ᱠᱚ ᱥᱚᱠᱛᱚ ᱥᱤᱵᱤᱞᱟ ᱛᱟᱵᱚ, ᱞᱟᱛᱟᱨ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ ᱛᱟᱵᱚ᱾ ᱛᱚ ᱵᱚᱭᱦᱟ ᱠᱚ, ᱱᱤᱛᱚᱜ ᱫᱚ ᱱᱟᱜ ᱤᱧ ᱫᱚ ᱱᱟᱜ ᱤᱧ ᱡᱚᱢ ᱞᱮᱜᱮ ᱱᱟᱜ, ᱛᱟᱨᱯᱚᱨᱮ ᱱᱟᱜ ᱨᱮᱥᱴ ᱦᱟᱛᱟᱣ ᱧᱚᱜ ᱦᱩᱭᱩᱜᱼᱟ᱾ ᱢᱟ ᱛᱚᱵᱮ ᱠᱷᱟᱱ ᱛᱟᱵᱚ ᱛᱮᱦᱮᱧᱟᱜ ᱵᱞᱚᱜ ᱫᱚ ᱱᱚᱰᱮ ᱜᱮ ᱱᱟᱜ ᱤᱧ ᱢᱩᱪᱟᱹᱫᱮᱜᱼᱟ᱾ ᱟᱨ ᱯᱟᱦᱴᱟ ᱠᱷᱚᱱ ᱫᱚ ᱢᱟ ᱥᱟᱱᱟᱢ ᱠᱚᱜᱮ ᱥᱟᱹᱜᱩᱱ ᱨᱟᱡᱟ ᱥᱟᱞᱟ᱾ ᱵᱟᱭ ᱵᱟᱭ᱾